ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱠᱟᱹᱢᱤ ᱵᱟᱹᱧ ᱧᱟᱢᱮᱫ ᱠᱟᱱᱛᱮ ᱢᱤᱫ ᱱᱤᱝᱠᱟᱱ ᱠᱟᱛᱷᱟ ᱵᱷᱤᱰᱤᱭᱳ ᱠᱚᱧ ᱟᱹᱜᱩ ᱵᱟᱲᱟᱭᱮᱫᱟ᱾ ᱦᱮᱸ, ᱯᱮ ᱧᱮᱞᱮᱫ ᱠᱟᱱ ᱛᱟᱭᱱᱚᱢ ᱨᱮ ᱪᱟᱞᱟᱣᱮᱱ ᱫᱤᱱ ᱟᱭᱢᱟ ᱞᱮᱠᱟᱱ ᱟᱵᱚ ᱥᱟᱱᱛᱟᱞ ᱨᱟᱢᱱᱚᱵᱚᱢᱤ ᱟᱹᱰᱤ ᱫᱷᱩᱢᱫᱷᱟᱢ ᱛᱮᱠᱚ ᱢᱟᱱᱟᱣ ᱠᱮᱫᱟ, ᱚᱠᱟ ᱠᱚᱨᱮ ᱪᱚ ᱨᱳᱰ ᱠᱚᱠᱚ ᱡᱟᱢ ᱠᱮᱫᱟ, ᱟᱵᱚᱣᱟᱜ ᱥᱚᱝᱥᱠᱨᱤᱛᱤ ᱠᱚ ᱞᱟᱹᱭ ᱠᱟᱛᱮ ᱠᱚ ᱮᱱᱮᱡ ᱥᱮᱨᱮᱧ ᱮᱱᱟ᱾ ᱟᱵᱚᱣᱟᱜ ᱡᱚ ᱥᱟᱯᱟᱵ ᱠᱟᱱ, ᱡᱚ ᱥᱟᱯᱲᱟᱣ ᱠᱟᱱ, ᱭᱟ ᱛᱩᱢᱫᱟᱜ ᱠᱟᱱ, ᱭᱟ ᱴᱟᱢᱟᱠ ᱠᱟᱱ, ᱭᱟ ᱮᱱᱮᱡ ᱭᱟ ᱥᱮᱨᱮᱧ ᱠᱟᱱ, ᱚᱱᱟ ᱨᱮ ᱱᱩᱠᱩ ᱦᱤᱱᱫᱩ ᱠᱚᱣᱟᱜ ᱵᱚᱸᱜᱟ ᱵᱩᱨᱩ ᱨᱮ ᱟᱵᱚᱣᱟᱜ ᱟᱹᱨᱤᱪᱟᱹᱞᱤ ᱠᱚ ᱥᱮᱞᱮᱫ ᱮᱫ ᱠᱟᱱᱟ᱾ ᱛᱤᱱᱟᱹᱜ ᱦᱟᱦᱟᱲᱟ ᱟᱹᱭᱠᱟᱹᱜ ᱠᱟᱱᱟ, ᱵᱚᱞᱮ ᱟᱵᱚ ᱥᱚᱢᱟᱡᱽ ᱨᱮᱱ ᱦᱚᱲ ᱱᱤᱭᱟᱹ ᱟᱵᱚᱣᱟᱜ ᱥᱚᱝᱥᱠᱨᱤᱛᱤ ᱠᱚ ᱟᱫᱮᱨ ᱤᱫᱤᱭᱮᱫᱟ ᱮᱴᱟᱜ ᱦᱤᱱᱫᱩ ᱫᱷᱚᱨᱚᱢ ᱨᱮ᱾ ᱛᱤᱱᱟᱹᱜ ᱛᱟᱠ ᱱᱤᱭᱟᱹ ᱥᱟᱹᱦᱤ ᱜᱮᱭᱟ, ᱟᱯᱮ ᱠᱚᱢᱮᱱᱴ ᱵᱚᱠᱥ ᱨᱮ ᱞᱟᱹᱭ ᱯᱮ᱾ ᱟᱵᱚᱣᱟᱜ ᱟᱹᱨᱤᱪᱟᱹᱞᱤ ᱥᱮ ᱟᱵᱚᱣᱟᱜ ᱟᱞᱟᱜᱽ ᱜᱮᱛᱟ ᱵᱚᱱᱟ, ᱦᱤᱱᱫᱩ ᱠᱷᱚᱱ ᱟᱵᱚᱣᱟᱜ ᱟᱞᱟᱜᱽ ᱜᱮᱛᱟ ᱵᱚᱱᱟ, ᱞᱮᱠᱤᱱ ᱱᱩᱠᱩ ᱡᱤᱛᱱᱟ ᱵᱷᱤ ᱩᱱᱠᱩ ᱠᱚ ᱵᱩᱫᱽᱫᱷᱤᱡᱤᱵᱤ ᱢᱮᱱᱟᱜ ᱠᱚ, ᱡᱚ ᱟᱯᱱᱮ ᱟᱯ ᱠᱚ ᱠᱟᱦᱞᱟᱜ ᱠᱟᱱᱟ ᱞᱮ ᱦᱤᱱᱫᱩ ᱠᱟᱱᱟᱞᱮ, ᱚᱱᱟ ᱤᱭᱟᱹᱛᱮ ᱱᱤᱭᱟᱹ ᱠᱚ ᱢᱟᱱᱟᱣ ᱮᱫᱟ ᱨᱟᱢᱱᱚᱵᱚᱢᱤ ᱢᱮᱞᱟ ᱥᱮ ᱪᱮᱫ ᱢᱮᱱ ᱠᱟᱫᱟ, ᱨᱟᱢᱱᱚᱵᱚᱢᱤ ᱯᱩᱡᱟᱹ ᱟᱹᱰᱤ ᱫᱷᱩᱢᱫᱷᱟᱢ ᱠᱚ ᱢᱟᱱᱟᱣ ᱮᱫᱟ᱾ ᱱᱩᱠᱩ ᱯᱮ ᱧᱮᱞ ᱫᱟᱲᱮᱭᱟᱜ ᱛᱟᱠᱚ, ᱨᱳᱰ ᱨᱮ ᱧᱮᱞ ᱢᱮᱠᱚ, ᱟᱵᱚ ᱠᱚᱨᱮᱱ ᱵᱟᱹᱦᱩ ᱵᱤᱴᱤ ᱠᱚ ᱛᱩᱫ ᱟᱠᱟᱱᱟ ᱟᱨ ᱨᱩᱨᱩ ᱠᱟᱱᱟ ᱠᱚ, ᱮᱱᱮᱡ ᱠᱟᱱᱟ ᱠᱚ᱾ ᱧᱮᱞᱮᱫ ᱠᱟᱱᱟ ᱯᱮ, ᱱᱩᱠᱩ ᱟᱵᱚ ᱥᱚᱢᱟᱡᱽ ᱛᱟᱞᱟ ᱨᱮᱱ ᱵᱚᱞᱮ ᱪᱮᱫᱟᱜ ᱠᱚ ᱦᱟᱹᱴᱤᱧ ᱵᱟᱲᱟᱭᱮᱫᱟ ᱟᱵᱚᱣᱟᱜ ᱥᱚᱝᱥᱠᱨᱤᱛᱤ ᱫᱚ? ᱟᱵᱚᱣᱟᱜ ᱥᱚᱝᱥᱠᱨᱤᱛᱤ ᱟᱵᱚ ᱛᱟᱞᱟ ᱨᱮ ᱫᱚᱦᱚᱭ ᱯᱮ᱾ ᱦᱤᱱᱫᱩ ᱠᱚᱣᱟᱜ ᱫᱚ ᱵᱚᱸᱜᱟ ᱵᱩᱨᱩ ᱨᱮ ᱪᱮᱫᱟᱜ ᱯᱮ ᱥᱮᱞᱮᱫ ᱮᱫᱟ? ᱦᱤᱱᱫᱩ ᱟᱯᱮ ᱢᱟᱱᱟᱣ ᱯᱮ ᱱᱚᱣᱟ ᱦᱤᱱᱫᱩ ᱫᱷᱚᱨᱚᱢ, ᱠᱳᱭ ᱵᱟᱛ ᱵᱟᱝ ᱠᱟᱱᱟ, ᱞᱮᱠᱤᱱ ᱡᱚ ᱟᱵᱚᱣᱟᱜ ᱠᱟᱱᱟ ᱟᱹᱨᱤᱪᱟᱹᱞᱤ, ᱭᱟ ᱥᱟᱯᱟᱵ ᱠᱟᱱᱟ, ᱥᱟᱯᱲᱟᱜ ᱠᱟᱱᱟ ᱛᱟᱵᱚᱱᱟ, ᱥᱮ ᱦᱚᱨᱚᱜ ᱵᱟᱸᱫᱮ ᱠᱟᱱ ᱛᱟᱵᱚᱱᱟ, ᱥᱮ ᱮᱱᱮᱡ ᱥᱮᱨᱮᱧ ᱠᱟᱱ ᱛᱟᱵᱚᱱᱟ, ᱥᱮ ᱛᱩᱢᱫᱟᱜ ᱴᱟᱢᱟᱠ ᱠᱟᱱᱟ, ᱪᱮᱫᱟᱜ ᱦᱤᱱᱫᱩᱣᱟᱜ ᱨᱮᱠᱚ ᱩᱪᱟᱹᱲ ᱮᱫᱟ? ᱛᱤᱱᱟᱹᱜ ᱛᱟᱠ ᱱᱤᱭᱟᱹ ᱥᱟᱹᱦᱤ ᱦᱩᱭᱩᱜ ᱠᱟᱱᱟ? ᱦᱤᱡᱩᱜ ᱠᱟᱱ ᱥᱚᱢᱚᱭ ᱨᱮ ᱟᱵᱚ ᱪᱷᱤᱛᱤᱨ ᱵᱤᱛᱤᱨ ᱪᱟᱵᱟᱜᱼᱟ, ᱡᱚ ᱦᱤᱥᱟᱹᱵ ᱛᱮ ᱧᱮᱞ ᱧᱟᱢᱚᱜ ᱠᱟᱱᱟ᱾ ᱟᱨ ᱱᱤᱝᱠᱟᱱ ᱦᱚᱲ ᱚᱠᱚᱭ ᱠᱟᱱᱟ ᱠᱚ? ᱟᱵᱚ ᱥᱚᱢᱟᱡᱽ ᱛᱟᱞᱟ ᱨᱮᱱ ᱦᱚᱲ ᱠᱟᱱ ᱜᱮᱭᱟ᱾ ᱞᱮᱠᱤᱱ ᱱᱩᱠᱩ ᱪᱮᱠᱟ ᱛᱮᱠᱚ ᱵᱩᱡᱷᱟᱹᱣ ᱫᱟᱲᱮᱭᱟᱜ ᱠᱟᱱᱟ ᱟᱵᱚ ᱦᱤᱱᱫᱩ ᱫᱚ ᱵᱟᱝ ᱠᱟᱱᱟ ᱵᱚᱱ? ᱭᱟ ᱦᱤᱱᱫᱩ ᱢᱮᱨᱮᱡᱽ ᱮᱠᱴ ᱨᱮᱦᱚᱸ ᱟᱵᱚ ᱫᱚᱨᱡᱽ ᱵᱟᱹᱱᱩᱜ ᱵᱚᱱᱟ᱾ ᱚᱠᱚᱭ ᱞᱮᱠᱷᱟᱜ ᱠᱟᱱᱟ ᱦᱤᱱᱫᱩ, ᱩᱱᱠᱩ ᱱᱟᱥᱮ ᱟᱪᱪᱷᱟ ᱞᱟᱹᱭ ᱯᱮ, ᱟᱪᱪᱷᱟ, ᱦᱤᱱᱫᱩ ᱨᱮ ᱛᱤᱱᱟᱹᱜ ᱡᱟᱹᱛᱤ ᱢᱮᱱᱟᱜ ᱠᱚᱣᱟ? ᱞᱟᱹᱭ ᱫᱟᱲᱮᱭᱟᱜ ᱯᱮ? ᱟᱪᱪᱷᱟ, ᱚᱱᱟ ᱟᱵᱚ ᱦᱤᱱᱫᱩ ᱠᱟᱱ ᱠᱷᱟᱡ ᱵᱚᱱ, ᱚᱱᱟ ᱫᱚ ᱟᱵᱚ ᱦᱚᱸ ᱥᱮᱞᱮᱫ ᱦᱮᱱᱟᱜ ᱵᱚᱱᱟ, ᱛᱚᱵᱮ ᱱᱤ ᱦᱤᱱᱫᱩ ᱵᱚᱱ ᱞᱮᱠᱷᱟᱜᱼᱟ᱾ ᱤᱧ ᱞᱟᱹᱭ ᱟᱯᱮ ᱠᱟᱱᱟ, ᱟᱵᱚ ᱫᱚ ᱦᱤᱱᱫᱩ ᱫᱚ ᱵᱟᱝ ᱠᱟᱱᱟ ᱵᱚᱱ, ᱟᱵᱚ ᱫᱚ ᱵᱚᱱ ᱟᱹᱫᱤᱵᱟᱹᱥᱤ ᱠᱟᱱᱟ᱾ ᱟᱨ ᱦᱤᱱᱫᱩ ᱫᱷᱚᱨᱚᱢ ᱚᱠᱚᱭ ᱯᱟᱸᱡᱟᱭᱮᱫ ᱠᱟᱱ, ᱩᱱᱠᱩ ᱢᱤᱫᱴᱤᱡ ᱥᱚᱢᱡᱷᱟᱣ ᱤᱧ ᱠᱳᱥᱤᱥ ᱮᱫᱟ, ᱴᱷᱤᱠ ᱜᱮᱭᱟ? ᱯᱩᱱᱭᱟ ᱡᱟᱹᱛᱤ ᱢᱮᱱᱟᱜ ᱠᱚᱣᱟ᱾ ᱪᱮᱫ ᱞᱮᱠᱟᱛᱮ ᱡᱟᱹᱛᱤ ᱢᱮᱱᱟᱜ ᱠᱚᱣᱟ? ᱢᱤᱫᱴᱮᱱ ᱵᱨᱟᱦᱢᱚᱱ, ᱪᱷᱚᱛᱨᱤᱭᱚ, ᱵᱳᱭᱥᱭᱚ, ᱥᱩᱫᱨᱚ, ᱱᱩᱠᱩ ᱠᱚ ᱢᱮᱱᱟᱜ ᱠᱚᱣᱟ, ᱱᱩᱠᱩ ᱠᱚ ᱡᱟᱹᱛᱤ ᱢᱮᱱᱟᱜ ᱠᱚᱣᱟ᱾ ᱟᱨ ᱱᱩᱠᱩ ᱟᱵᱚ ᱥᱟᱱᱛᱟᱞ ᱦᱚᱲ ᱠᱤᱪᱷᱩ ᱠᱚ ᱢᱮᱱᱫᱟ ᱟᱞᱮ ᱦᱤᱱᱫᱩ ᱠᱟᱱᱟᱞᱮ, ᱦᱤᱱᱫᱩ ᱠᱟᱱᱟᱞᱮ᱾ ᱟᱪᱪᱷᱟ, ᱦᱤᱱᱫᱩ ᱢᱮᱨᱮᱡᱽ ᱮᱠᱴ ᱨᱮᱦᱚᱸ ᱟᱵᱚ ᱥᱟᱢᱤᱞ ᱦᱮᱱᱟᱜ ᱵᱚᱱᱟ, ᱚᱱᱟ ᱵᱟᱯᱮ ᱵᱟᱲᱟᱭᱟ ᱦᱤᱱᱫᱩ ᱢᱮᱨᱮᱡᱽ ᱮᱠᱴ ᱪᱮᱫ ᱠᱟᱱᱟ? ᱱᱟᱥᱮᱭᱟᱜ ᱯᱟᱲᱦᱟᱣ ᱯᱮ, ᱵᱚᱞᱮ ᱚᱠᱟ ᱠᱚᱴᱷᱮᱡ ᱟᱵᱚ ᱚᱠᱟᱨᱮ ᱥᱮᱞᱮᱫ ᱦᱮᱱᱟᱜ ᱵᱚᱱᱟ, ᱵᱟᱹᱱᱩᱜ ᱵᱚᱱᱟ᱾ ᱦᱤᱱᱫᱩ ᱢᱮᱨᱮᱡᱽ ᱮᱠᱴ ᱯᱟᱲᱦᱟᱣ ᱯᱮ, ᱟᱯᱮ ᱡᱚᱛᱚ ᱯᱮ ᱵᱩᱡᱷᱟᱹᱣ ᱫᱟᱲᱮᱭᱟᱜᱼᱟ᱾ ᱟᱯᱮ ᱱᱟᱥᱮᱭᱟᱜ ᱥᱟᱨᱪ ᱦᱚᱸ ᱯᱮ ᱥᱟᱨᱪ ᱮᱫᱟ, ᱦᱮᱸ, ᱟᱯᱮ ᱴᱷᱮᱱ ᱢᱤᱫᱴᱮᱱ ᱚᱫᱷᱤᱠᱟᱨ ᱢᱮᱱᱟᱜᱼᱟ, ᱵᱚᱞᱮ ᱡᱟᱦᱟᱱᱟᱜ ᱫᱷᱚᱨᱚᱢ ᱯᱟᱸᱡᱟ ᱫᱟᱲᱮᱭᱟᱜᱼᱟ᱾ ᱵᱷᱟᱨᱚᱛᱤ ᱥᱚᱝᱵᱤᱫᱷᱟᱱ ᱦᱚᱸᱭ ᱢᱮᱱᱫᱟ ᱟᱢ ᱡᱟᱦᱟᱸᱴᱟᱜ ᱟᱢ ᱫᱷᱚᱨᱚᱢ ᱯᱟᱸᱡᱟ ᱫᱟᱲᱮᱭᱟᱜ ᱠᱟᱱᱟ, ᱫᱷᱚᱨᱚᱢ ᱱᱤᱨᱯᱮᱠᱷ ᱫᱤᱥᱚᱢ ᱠᱟᱱᱟ, ᱡᱟᱦᱟᱱᱟᱜ ᱫᱷᱚᱨᱚᱢ ᱯᱟᱸᱡᱟ ᱫᱟᱲᱮᱭᱟᱜ ᱠᱟᱱᱟ᱾ ᱞᱮᱠᱤᱱ ᱟᱵᱚᱣᱟᱜ ᱵᱚᱨᱱ ᱵᱮᱵᱚᱥᱛᱷᱟ ᱢᱮᱱᱟᱜ ᱛᱟᱵᱚᱱᱟ ᱥᱮ, ᱡᱟᱹᱛᱤ ᱞᱮᱠᱟᱛᱮ ᱫᱷᱚᱨᱚᱢ ᱢᱮᱱᱟᱜ ᱛᱟᱵᱚᱱᱟ, ᱫᱷᱚᱨᱚᱢ ᱞᱮᱠᱟᱛᱮ ᱟᱵᱚᱣᱟᱜ ᱯᱨᱚᱛᱷᱟ ᱢᱮᱱᱟᱜ ᱛᱟᱵᱚᱱᱟ, ᱟᱵᱚ ᱢᱟᱹᱡᱷᱤ ᱯᱨᱚᱛᱷᱟ ᱢᱮᱱᱟᱜ ᱛᱟᱵᱚᱱᱟ, ᱡᱚᱛᱚᱣᱟᱜ ᱢᱮᱱᱟᱜ ᱛᱟᱵᱚᱱᱟ᱾ ᱟᱫᱚ ᱵᱟᱝ ᱛᱟᱦᱮᱱ ᱠᱷᱟᱡ ᱫᱚ ᱠᱳᱭ ᱵᱟᱛ ᱵᱟᱝ ᱛᱟᱦᱮᱸ ᱠᱟᱱᱟ, ᱞᱮᱠᱤᱱ ᱡᱚᱛᱚᱣᱟᱜ ᱢᱮᱱᱟᱜ ᱛᱟᱵᱚᱱᱟ ᱵᱷᱟᱭ᱾ ᱟᱵᱚ ᱵᱩᱡᱷᱟᱹᱣ ᱡᱟᱹᱨᱩᱨᱤ ᱠᱟᱱᱟ᱾ ᱱᱤᱭᱟᱹ ᱰᱟᱰᱟᱢ ᱰᱩᱰᱩᱢ ᱱᱩᱠᱩ ᱦᱤᱱᱫᱩ ᱠᱚᱣᱟᱜ ᱤᱭᱟᱹ ᱨᱮᱯᱮ ᱰᱟᱰᱟᱢ ᱰᱩᱰᱩᱢ ᱵᱟᱲᱟᱭᱟ, ᱚᱱᱟ ᱛᱮᱠᱚ ᱩᱱᱠᱩ ᱠᱚ ᱢᱮᱱᱮᱫ ᱠᱟᱱ ᱱᱩᱠᱩ ᱦᱤᱱᱫᱩ ᱠᱟᱱ ᱜᱮᱭᱟ ᱠᱚ, ᱚᱱᱟᱛᱮ ᱟᱵᱚ ᱠᱚ ᱥᱮᱞᱮᱫ ᱮᱫ ᱵᱚᱱᱟ᱾ ᱟᱯᱮ ᱪᱮᱫ ᱯᱮ ᱵᱩᱡᱷᱟᱹᱣ? ᱡᱚᱛᱚ ᱯᱟᱲᱦᱟᱣ ᱞᱤᱠᱷᱟᱹ ᱵᱩᱫᱽᱫᱷᱤᱡᱤᱵᱤ ᱦᱚᱲ ᱠᱟᱱᱟ ᱯᱮ, ᱞᱮᱠᱤᱱ ᱟᱯᱮ ᱜᱮ ᱱᱤᱝᱠᱟ ᱵᱟᱹᱲᱤᱡ ᱯᱮ ᱠᱟᱹᱢᱤᱭᱮᱫᱟ, ᱛᱚ ᱚᱠᱚᱭ ᱦᱤᱡᱩᱜ ᱠᱟᱱ ᱞᱟᱦᱟᱜ ᱠᱟᱱ ᱡᱩᱜᱽ ᱨᱮᱱ ᱫᱚ ᱪᱮᱫ ᱠᱚ ᱜᱩᱱᱟᱹᱱᱚᱜᱼᱟ? ᱦᱤᱡᱩᱜ ᱠᱟᱱ ᱡᱩᱜᱽ ᱨᱮ ᱥᱮ ᱟᱯᱮ ᱠᱚᱨᱮᱱ ᱜᱤᱫᱽᱨᱟᱹ ᱪᱮᱫ ᱠᱚ ᱜᱩᱱᱟᱹᱱᱟ, ᱟᱯᱮ ᱟᱞᱮ ᱦᱤᱱᱫᱩ ᱠᱟᱱᱟ, ᱤᱧ ᱵᱟᱵᱟᱭ ᱱᱤᱝᱠᱟᱭ ᱠᱟᱹᱢᱤᱭᱮᱫᱟ, ᱤᱧ ᱱᱤᱝᱠᱟᱧ ᱠᱟᱹᱢᱤᱭᱟ᱾ ᱟᱫᱚ ᱦᱤᱡᱩᱜ ᱠᱟᱱ ᱵᱷᱚᱵᱤᱥᱥᱚᱛ ᱟᱵᱚ ᱵᱚᱱ ᱵᱟᱹᱲᱤᱡ ᱮᱫ ᱠᱟᱱ᱾ ᱢᱤᱫ ᱫᱤᱱ ᱟᱵᱚ ᱜᱮ ᱪᱷᱤᱛᱤᱨ ᱵᱤᱛᱤᱨ ᱪᱟᱵᱟᱜ ᱵᱚᱱᱟ᱾ ᱡᱟᱫᱟ ᱵᱟᱹᱧ ᱜᱟᱞᱢᱟᱨᱟᱣᱟ, ᱠᱟᱛᱷᱟ ᱯᱮ ᱵᱩᱡᱷᱟᱹᱣᱟ ᱟᱯᱮ ᱥᱮᱨᱟ᱾ ᱨᱚᱲ ᱠᱟᱛᱷᱟᱧ ᱨᱚᱲ ᱠᱷᱟᱱ ᱰᱷᱮᱨ ᱜᱮ ᱠᱟᱛᱷᱟᱧ ᱨᱚᱲᱟ, ᱞᱮᱠᱤᱱ ᱤᱧ ᱢᱤᱫᱴᱮᱱ ᱱᱤᱭᱩᱡᱽ ᱵᱟᱞᱟ ᱠᱟᱹᱱᱟᱹᱧ, ᱞᱮᱠᱤᱱ ᱢᱚᱡᱽᱵᱩᱨᱟᱱ ᱤᱧ ᱨᱚᱲ ᱦᱩᱭᱩᱜ ᱠᱟᱱ ᱛᱤᱧᱟᱹ ᱱᱤᱭᱟᱹ ᱠᱚ᱾ ᱟᱨ ᱤᱧ ᱴᱷᱮᱱ ᱦᱤᱡᱩᱜ ᱞᱟᱹᱜᱤᱫ, ᱤᱧ ᱴᱷᱮᱱ ᱥᱟᱣᱟᱞ ᱞᱟᱹᱜᱤᱫ ᱡᱟᱦᱟᱸᱭ ᱴᱷᱮᱱ ᱥᱟᱣᱟᱞ ᱠᱚᱣᱟ ᱥᱮ ᱠᱚ ᱢᱮᱛᱟᱹᱧᱟ, ᱤᱧ ᱦᱚᱸ ᱠᱟᱛᱷᱟᱧ ᱫᱚᱦᱚᱭᱟ ᱱᱤᱭᱟᱹ ᱤᱭᱩᱴᱩᱵᱽ ᱢᱟᱫᱽᱫᱷᱚᱢ ᱛᱮ, ᱚᱠᱚᱭ ᱦᱚᱸ ᱵᱟᱠᱚ ᱦᱤᱡᱩᱜᱼᱟ᱾ ᱚᱱᱟᱛᱮ ᱟᱵᱚ ᱦᱚᱲ ᱛᱟᱭᱱᱚᱢ ᱢᱮᱱᱟᱜ ᱵᱚᱱᱟ᱾ ᱡᱚᱦᱟᱨ ᱜᱮ ᱥᱟᱱᱟᱢ᱾